ᱵᱚᱭᱦᱟ, ᱚᱠᱚᱭ ᱪᱚ ᱟᱹᱰᱤ ᱱᱟᱯᱟᱭ ᱠᱟᱛᱷᱟ ᱜᱮᱭ ᱢᱮᱱ ᱞᱮᱫᱟ, ᱩᱱᱫᱤᱱ ᱟᱢᱟᱝ ᱪᱮᱫ ᱦᱚᱸ ᱵᱟᱝ ᱵᱚᱫᱚᱞᱚᱜᱼᱟ, ᱛᱤᱱ ᱫᱤᱱ ᱟᱢ ᱵᱟᱢ ᱵᱚᱫᱚᱞᱚᱜ ᱠᱟᱱ᱾ ᱢᱤᱫ ᱫᱤᱱ ᱚᱲᱟᱜ ᱨᱮ ᱜᱚᱲᱚᱢ ᱦᱟᱲᱟᱢ ᱞᱟᱸᱜᱟ ᱢᱚᱱᱮ ᱡᱤᱣᱤ ᱟᱛᱮ ᱫᱩᱲᱩᱵ ᱟᱠᱟᱱ ᱧᱮᱞᱛᱮ ᱜᱚᱲᱚᱢ ᱛᱮᱫ ᱛᱟᱠᱚ ᱠᱚ ᱠᱩᱞᱤ ᱠᱮᱫᱮᱭᱟ, "ᱪᱮᱫ ᱦᱩᱭ ᱟᱠᱟᱱᱟ ᱜᱚᱲᱚᱢ ᱦᱟᱲᱟᱢ? ᱟᱢ ᱱᱚᱝᱠᱟ ᱞᱟᱸᱜᱟ ᱢᱚᱱᱮ ᱡᱤᱣᱤ ᱟᱛᱮᱢ ᱫᱩᱲᱩᱵ ᱟᱠᱟᱱᱟ, ᱪᱮᱫ ᱮᱢ ᱩᱭᱦᱟᱹᱨᱮᱜᱼᱟ?" ᱩᱱᱨᱮ ᱜᱚᱲᱚᱢ ᱦᱟᱲᱟᱢᱮ ᱢᱮᱱ ᱠᱮᱫᱟ, "ᱪᱮᱫ ᱦᱚᱸ ᱵᱟᱝ, ᱮᱢᱱᱤ ᱜᱮ ᱤᱧᱟᱹᱜ ᱡᱤᱭᱚᱱ ᱤᱫᱤ ᱠᱟᱛᱮᱧ ᱩᱭᱦᱟᱹᱨᱮᱫ ᱛᱟᱦᱮᱸ ᱠᱟᱱᱟ᱾" ᱟᱫᱚ ᱜᱚᱲᱚᱢ ᱛᱮᱫ ᱛᱟᱠᱚ ᱡᱤᱫ ᱠᱚ ᱥᱟᱵ ᱠᱮᱫᱟ᱾ ᱟᱫᱚ ᱠᱚ ᱢᱮᱛᱟᱭ ᱠᱟᱱᱟ, "ᱜᱚᱲᱚᱢ ᱦᱟᱲᱟᱢ, ᱟᱞᱮ ᱦᱚᱸ ᱟᱢᱟᱜ ᱡᱤᱭᱚᱱ ᱤᱫᱤ ᱠᱟᱛᱮᱫ ᱵᱟᱲᱟᱭ ᱥᱟᱱᱟᱭᱮᱫ ᱞᱮᱭᱟ, ᱞᱟᱹᱭ ᱟᱞᱮ ᱢᱮᱥᱮ ᱜᱚᱲᱚᱢ ᱦᱟᱲᱟᱢ, ᱞᱟᱹᱭ ᱟᱞᱮ ᱢᱮᱥᱮ᱾" ᱠᱤᱪᱷᱩ ᱜᱷᱟᱹᱲᱤᱡ ᱩᱭᱦᱟᱹᱨ ᱠᱮᱫ ᱛᱟᱭᱱᱚᱢ ᱟᱨᱮ ᱢᱮᱱ ᱠᱮᱫᱟ, "ᱡᱚᱠᱷᱚᱱ ᱟᱯᱮ ᱞᱮᱠᱟ ᱩᱢᱮᱨᱤᱧ ᱛᱟᱦᱮᱸ ᱠᱟᱱᱟ, ᱤᱧ ᱪᱮᱛᱟᱱ ᱨᱮ ᱪᱮᱫ ᱟᱺᱜᱤᱵᱷᱟᱨ ᱜᱮ ᱵᱟᱝ ᱛᱟᱦᱮᱸ ᱠᱟᱱᱟ᱾ ᱤᱧᱟᱹᱜ ᱠᱩᱠᱢᱩ ᱨᱮᱱᱟᱜ ᱪᱮᱫ ᱥᱤᱢᱟᱹ ᱜᱮ ᱵᱟᱝ ᱛᱟᱦᱮᱸ ᱠᱟᱱᱟ᱾ ᱤᱧ ᱫᱩᱱᱤᱭᱟᱹ ᱵᱚᱫᱚᱞ ᱨᱮᱱᱟᱜ ᱤᱧ ᱩᱭᱦᱟᱹᱨ ᱛᱟᱦᱮᱸ ᱠᱟᱱᱟ᱾ ᱟᱨᱦᱚᱸ ᱱᱟᱥᱮ ᱡᱚᱠᱷᱚᱱᱤᱧ ᱦᱟᱨᱟ ᱵᱩᱨᱩ ᱤᱫᱤᱭᱮᱱᱟ, ᱱᱟᱥᱮ ᱵᱩᱡᱽ ᱵᱟᱰᱟᱭᱤᱧ ᱪᱮᱫ ᱠᱮᱫ ᱠᱷᱟᱱ ᱩᱭᱦᱟᱹᱨ ᱠᱤᱫᱟᱹᱧ, ᱱᱚᱣᱟ ᱫᱩᱱᱤᱭᱟᱹ ᱵᱚᱫᱚᱞ ᱫᱚ ᱩᱱᱟᱹᱜ ᱟᱥᱟᱱ ᱠᱟᱹᱢᱤ ᱫᱚ ᱵᱟᱝ ᱠᱟᱱᱟ, ᱡᱟᱦᱟᱸ ᱛᱤᱱᱟᱹᱝ ᱤᱧᱤᱧ ᱢᱚᱱᱮᱭᱮᱫᱟ᱾ ᱮᱱᱠᱷᱟᱱ ᱤᱧᱟᱹᱜ ᱞᱚᱠᱠᱷᱚ ᱟᱨᱦᱚᱸᱧ ᱦᱩᱰᱤᱧ ᱤᱫᱤ ᱠᱮᱫᱟ ᱟᱨ ᱫᱤᱥᱚᱢ ᱵᱚᱫᱚᱞ ᱨᱮᱱᱟᱜ ᱤᱧ ᱩᱭᱦᱟᱹᱨ ᱠᱮᱫᱟ᱾ ᱵᱟᱹᱭ ᱵᱟᱹᱭ ᱛᱮ ᱚᱠᱛᱚ ᱯᱟᱨᱚᱢ ᱤᱫᱤᱭᱮᱱᱟ, ᱟᱹᱰᱤ ᱟᱭᱢᱟᱧ ᱧᱮᱞ ᱠᱮᱫᱟ᱾ ᱵᱟᱹᱭ ᱵᱟᱹᱭ ᱛᱤᱧ ᱟᱹᱭᱠᱟᱹᱣ ᱠᱮᱫᱟ, ᱫᱤᱥᱚᱢ ᱵᱚᱫᱚᱞ ᱫᱚ ᱩᱱᱟᱹᱜ ᱥᱚᱦᱚᱡ ᱠᱟᱹᱢᱤ ᱫᱚ ᱵᱟᱝ ᱠᱟᱱᱟ᱾ ᱚᱱᱟᱛᱮ ᱱᱤᱡᱮᱨᱟᱜ ᱯᱟᱲᱟ ᱯᱩᱲᱥᱤ, ᱯᱮᱲᱟ ᱯᱟᱹᱲᱦᱟᱹ, ᱜᱷᱟᱨᱚᱸᱡᱽ ᱵᱚᱫᱚᱞᱤᱧ ᱩᱭᱦᱟᱹᱨ ᱠᱮᱫᱟ᱾ ᱢᱮᱱᱠᱷᱟᱱ ᱟᱯᱥᱳᱥ ᱨᱮᱱᱟᱜ ᱠᱟᱛᱷᱟ, ᱚᱱᱟ ᱦᱚᱸ ᱵᱟᱹᱧ ᱵᱚᱫᱚᱞ ᱫᱟᱲᱮᱭᱟᱫᱟ᱾ ᱵᱟᱥ, ᱤᱧ ᱫᱚ ᱱᱚᱣᱟ ᱫᱩᱱᱤᱭᱟᱹ ᱨᱮᱱ ᱢᱤᱫ ᱯᱮᱲᱟ ᱪᱷᱟᱲᱟ ᱪᱤᱞᱤ ᱦᱚᱸᱧ ᱵᱟᱝ ᱠᱟᱱᱟ᱾ ᱤᱧᱤᱧ ᱟᱸᱜᱚᱪ ᱧᱟᱢ ᱠᱮᱫᱟ, ᱠᱷᱩᱫ ᱤᱧ ᱵᱚᱫᱚᱞᱚᱜ ᱨᱮᱱᱟᱜ ᱤᱧ ᱩᱭᱦᱟᱹᱨ ᱞᱮᱠᱷᱟᱱ, ᱤᱧ ᱵᱚᱫᱚᱞᱚᱜ ᱧᱮᱞᱛᱮ ᱯᱟᱲᱟ ᱯᱩᱲᱥᱤ, ᱜᱷᱟᱨᱚᱸᱡᱽ ᱵᱚᱫᱚᱞ ᱠᱚᱜᱼᱟ ᱯᱟᱞᱮᱠ᱾ ᱤᱧᱟᱹᱜ ᱜᱷᱟᱨᱚᱸᱡᱽ ᱵᱚᱫᱚᱞ ᱧᱮᱞᱛᱮ ᱯᱮᱲᱟ ᱯᱟᱹᱲᱦᱟᱹ ᱦᱚᱸᱠᱚ ᱵᱚᱫᱚᱞ ᱠᱚᱜᱼᱟ ᱯᱟᱞᱮᱠ᱾ ᱟᱨ ᱚᱱᱟ ᱠᱚ ᱧᱮᱞᱛᱮ ᱫᱤᱥᱚᱢ ᱦᱚᱲ ᱦᱚᱸᱠᱚ ᱵᱚᱫᱚᱞ ᱠᱚᱜᱼᱟ᱾ ᱟᱨ ᱫᱤᱥᱚᱢ ᱵᱚᱫᱚᱞ ᱧᱮᱞᱛᱮ ᱱᱚᱣᱟ ᱫᱩᱱᱤᱭᱟᱹ ᱦᱚᱸᱭ ᱵᱚᱫᱚᱞ ᱠᱚᱜᱼᱟ ᱯᱟᱞᱮᱠ᱾ ᱱᱚᱣᱟ ᱠᱟᱛᱷᱟ ᱢᱮᱱ ᱢᱮᱱᱛᱮ ᱜᱚᱲᱚᱢ ᱦᱟᱲᱟᱢᱟᱜ ᱢᱮᱫ ᱨᱮ ᱢᱮᱫ ᱫᱟᱜ ᱥᱟᱲᱮᱨᱮᱱ ᱛᱟᱭᱟ᱾ ᱵᱟᱹᱭ ᱵᱟᱹᱭ ᱛᱮ ᱜᱚᱲᱚᱢ ᱦᱟᱲᱟᱢ ᱜᱚᱲᱚᱢ ᱛᱮᱫ ᱛᱟᱠᱚᱭ ᱢᱮᱛᱟ ᱠᱚ ᱠᱟᱱᱟ, "ᱜᱚᱲᱚᱢ ᱠᱚᱲᱟ, ᱜᱚᱲᱚᱢ ᱠᱩᱲᱤ ᱠᱚ, ᱤᱧ ᱞᱮᱠᱟ ᱜᱟᱹᱞᱛᱤ ᱫᱚ ᱟᱞᱚᱯᱮ ᱠᱟᱹᱢᱤᱭᱟ᱾ ᱮᱴᱟᱜ ᱚᱠᱚᱭ ᱵᱚᱫᱚᱞᱮ ᱢᱟᱲᱟᱝ, ᱟᱵᱚ ᱜᱮ ᱞᱟᱦᱟ ᱵᱚᱫᱚᱞᱚᱜ ᱦᱩᱭ ᱟᱵᱚᱱᱟ᱾ ᱵᱟᱹᱠᱤ ᱥᱟᱱᱟᱢ ᱟᱡ ᱟᱡ ᱛᱮᱜᱮ ᱵᱚᱫᱚᱞᱚᱜᱼᱟ᱾" ᱵᱚᱭᱦᱟ, ᱱᱚᱣᱟ ᱠᱟᱹᱦᱱᱤ ᱟᱵᱚ ᱥᱟᱱᱟᱢ ᱦᱚᱲᱟᱜ ᱠᱟᱹᱦᱱᱤ᱾ ᱱᱚᱣᱟ ᱠᱟᱹᱦᱱᱤ ᱛᱟᱞᱟᱛᱮ ᱱᱚᱣᱟ ᱥᱤᱠᱷᱱᱟᱹᱛ ᱵᱚᱱ ᱧᱟᱢ ᱫᱟᱲᱮᱭᱟᱜᱼᱟ, ᱟᱵᱚ ᱥᱟᱱᱟᱢ ᱦᱚᱲᱟᱜ ᱱᱚᱣᱟ ᱫᱩᱱᱤᱭᱟᱹ ᱵᱚᱫᱚᱞ ᱨᱮᱱᱟᱜ ᱫᱟᱲᱮ ᱢᱮᱱᱟᱜ ᱛᱟᱵᱚᱱᱟ᱾ ᱢᱮᱱᱠᱷᱟᱱ ᱮᱛᱚᱦᱚᱵ ᱫᱚ ᱟᱵᱚ ᱱᱤᱡᱮᱨ ᱴᱷᱮᱱ ᱠᱷᱚᱱ ᱜᱮ ᱮᱛᱚᱦᱚᱵ ᱦᱩᱭ ᱟᱵᱚᱱᱟ᱾ ᱮᱴᱟᱜ ᱡᱟᱦᱟᱱ ᱵᱚᱫᱚᱞ ᱞᱟᱦᱟᱨᱮ ᱟᱢ ᱜᱮ ᱵᱚᱫᱚᱞ ᱞᱟᱹᱠᱛᱤ ᱠᱟᱱᱟ᱾ ᱟᱢ ᱴᱷᱮᱱ ᱜᱮ ᱟᱢ ᱞᱟᱹᱲᱦᱟᱹᱭ ᱦᱩᱭ ᱟᱢᱟ, ᱟᱢᱟᱜ ᱥᱠᱤᱞ ᱢᱚᱡᱽᱵᱩᱛ ᱦᱩᱭ ᱟᱢᱟ, ᱟᱢ ᱟᱢᱟᱜ ᱞᱚᱠᱠᱷᱚ ᱦᱟᱥᱤᱞ ᱦᱩᱭ ᱟᱢᱟ, ᱛᱚᱵᱮ ᱮᱱᱟ ᱥᱟᱱᱟᱢᱟᱜ ᱵᱚᱫᱚᱞᱚᱜᱼᱟ, ᱡᱟᱦᱟᱸ ᱟᱵᱚ ᱵᱚᱱ ᱞᱟᱹᱠᱛᱤᱭᱟᱜ ᱠᱟᱱᱟ᱾ ᱢᱟ ᱮᱱᱠᱷᱟᱱ ᱵᱚᱭᱦᱟ, ᱱᱚᱣᱟ ᱥᱴᱳᱨᱤ ᱥᱮ ᱠᱟᱹᱦᱱᱤ ᱟᱨ ᱥᱤᱠᱷᱱᱟᱹᱛ ᱪᱮᱫ ᱞᱮᱠᱟᱢ ᱟᱹᱭᱠᱟᱹᱣ ᱠᱮᱫᱟ? ᱠᱚᱢᱮᱱᱴ ᱵᱚᱠᱥ ᱨᱮ ᱠᱚᱢᱮᱱᱴ ᱠᱟᱛᱮ ᱢᱮᱱ ᱢᱮ᱾ ᱵᱷᱤᱰᱤᱭᱳᱢ ᱠᱩᱥᱤᱭᱟᱠᱟᱫ ᱠᱷᱟᱱ ᱟᱢᱨᱮᱱ ᱜᱟᱛᱮ ᱠᱚᱦᱚᱸ ᱥᱮᱭᱟᱨ ᱛᱚᱨᱟᱣ ᱟᱠᱚ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾